ᱦᱮᱞᱳ ᱜᱟᱭᱥ, ᱡᱚᱛᱚ ᱠᱚ ᱡᱚᱦᱟᱨ᱾ ᱟᱨ ᱛᱤᱦᱤᱧ ᱫᱚ ᱦᱩᱲᱩ ᱜᱮᱫ ᱪᱟᱞᱟᱜ ᱦᱩᱭᱩᱜᱼᱟ, ᱚᱱᱟ ᱜᱮᱵᱚᱱ ᱧᱮᱞᱟ᱾ ᱟᱨ ᱱᱚᱜᱼᱚ ᱱᱚᱝᱠᱟ ᱟᱞᱮ ᱥᱮᱱᱟᱜ ᱢᱟᱴᱷ ᱨᱮ ᱱᱚᱜᱼᱚ ᱱᱚᱝᱠᱟ ᱦᱩᱲᱩ ᱦᱩᱭ ᱠᱟᱱᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱰᱮ ᱫᱚ ᱦᱟᱹᱠᱩ ᱠᱚ ᱥᱟᱵ ᱠᱚᱣᱟ ᱱᱚᱰᱮ ᱫᱚ᱾ ᱛᱚ ᱫᱮᱞᱟ ᱵᱚᱱ ᱢᱟᱴᱷ ᱥᱮᱫ ᱜᱮ᱾ ᱟᱨ ᱛᱤᱦᱤᱧ ᱫᱚ ᱮᱥᱠᱟᱨ ᱜᱮ ᱪᱟᱞᱟᱜ ᱦᱩᱭᱩᱜ ᱠᱟᱱᱟ ᱦᱩᱲᱩ ᱜᱮᱫ ᱫᱚ, ᱚᱲᱟᱜ ᱨᱮ ᱦᱚᱲ ᱵᱟᱹᱱᱩᱜ ᱠᱚᱣᱟ᱾ ᱛᱚ ᱥᱤᱛᱩᱝ ᱠᱟᱱᱟ, ᱪᱮᱫᱠᱟ ᱵᱩᱡᱷᱟᱹᱜᱼᱟ ᱱᱤᱭᱟᱹ ᱥᱤᱛᱩᱝ ᱨᱮ ᱦᱩᱲᱩ ᱜᱮᱫ? ᱦᱚᱲ ᱵᱚᱭᱦᱟ ᱠᱟᱱᱟ ᱵᱚᱱ, ᱢᱟᱴᱷ ᱨᱮᱜᱮ ᱠᱟᱹᱢᱤ ᱦᱩᱭᱩᱜᱼᱟ, ᱪᱤᱠᱟᱹᱭᱟᱢ? ᱟᱨ ᱱᱚᱜᱼᱚ ᱱᱚᱝᱠᱟᱛᱮ ᱟᱞᱮ ᱥᱮᱫ ᱫᱚ ᱚᱱᱠᱟ ᱠᱚ ᱥᱟᱵ ᱠᱚᱣᱟ ᱦᱟᱹᱠᱩ ᱠᱚ᱾ ᱱᱤᱭᱟᱹ ᱫᱚ ᱠᱚᱜ ᱥᱮ ᱠᱚ ᱚᱰᱟᱣ ᱠᱟᱫᱟ᱾ ᱛᱚ ᱪᱚᱞᱚ ᱢᱟᱴᱷ ᱥᱮᱫ ᱜᱮ᱾ ᱟᱨ ᱢᱟᱴᱷ ᱫᱚ ᱦᱟᱱᱟ ᱥᱟᱢᱟᱝ ᱫᱷᱟᱨᱮ ᱨᱮ ᱢᱮᱱᱟᱜᱼᱟ, ᱛᱚ ᱚᱱᱛᱮ ᱜᱮ ᱪᱟᱞᱟᱜ ᱦᱩᱭᱩᱜᱼᱟ᱾ ᱛᱚ ᱯᱟᱹᱦᱤᱞ ᱫᱚ ᱵᱷᱤᱰᱤᱭᱳ ᱨᱮᱱᱟᱜ ᱫᱚ ᱠᱷᱩᱵ ᱟᱸᱴ ᱫᱚ ᱟᱭᱰᱤᱭᱟ ᱫᱚ ᱵᱟᱹᱱᱩᱜ ᱛᱤᱧᱟᱹ, ᱛᱚ ᱮᱱᱛᱮ ᱨᱮᱦᱚᱸ ᱟᱯᱮᱧ ᱩᱫᱩᱜ ᱫᱟᱲᱮᱭᱟᱯᱮ ᱠᱟᱱᱟ ᱟᱞᱮ ᱥᱮᱱᱟᱜ ᱢᱟᱴᱷ ᱪᱮᱫ ᱞᱮᱠᱟ᱾ ᱱᱚᱜᱼᱚᱭ ᱯᱮ ᱧᱮᱞ ᱫᱟᱲᱮᱭᱟᱜᱼᱟ ᱱᱚᱝᱠᱟ᱾ ᱟᱨ ᱟᱞᱮ ᱢᱟᱴᱷ ᱨᱮ ᱟᱹᱰᱤ ᱟᱸᱴ ᱜᱮ ᱛᱤᱡᱩ ᱠᱚ ᱡᱚᱢ ᱠᱟᱫᱟ ᱦᱩᱲᱩ, ᱛᱚ ᱚᱱᱟ ᱤᱭᱠᱟᱹᱛᱮ ᱠᱷᱩᱵ ᱟᱸᱴ ᱫᱚ ᱦᱩᱲᱩ ᱫᱚ ᱵᱟᱝ ᱦᱩᱭ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱛᱮ ᱦᱚᱸ ᱛᱷᱚᱲᱟ ᱠᱚ ᱡᱚᱢ ᱠᱟᱫᱟ ᱠᱚ, ᱛᱷᱚᱲᱟ ᱵᱚᱞᱛᱮ ᱵᱷᱟᱜᱮ ᱠᱚ ᱡᱚᱢ ᱠᱟᱫᱟ ᱠᱚ᱾ ᱟᱞᱮᱭᱟᱜ ᱦᱚᱸ ᱡᱚᱢ ᱠᱟᱜ ᱜᱮᱭᱟ ᱠᱚ, ᱛᱚ ᱚᱱᱠᱟ ᱛᱮᱜᱮ ᱜᱮᱫ ᱦᱩᱭᱩᱜᱼᱟ᱾ ᱵᱟᱢ ᱜᱮᱫ ᱞᱮᱠᱷᱟᱡ ᱚᱠᱟᱨᱮᱢ ᱧᱟᱢᱟ? ᱡᱚᱢ ᱛᱚ ᱦᱩᱭᱩᱜᱼᱟ᱾ ᱛᱚ ᱚᱱᱟ ᱞᱮᱠᱟᱛᱮ ᱡᱟ ᱦᱩᱭᱩᱜ ᱤᱱᱟᱹᱜᱮ ᱜᱮᱫ ᱠᱟᱛᱮ, ᱤᱫᱤ ᱠᱟᱛᱮ, ᱦᱩᱲᱩ ᱪᱟᱣᱞᱮ ᱠᱟᱛᱮ ᱜᱮ ᱡᱚᱢ ᱦᱩᱭᱩᱜᱼᱟ᱾ ᱛᱚ ᱦᱟᱱᱟ ᱛᱟᱞᱮ ᱫᱟᱨᱮ ᱦᱟᱱᱟ ᱥᱟᱨ ᱨᱮ ᱟᱞᱮᱭᱟᱜ ᱢᱟᱴᱷ ᱢᱮᱱᱟᱜᱼᱟ᱾ ᱛᱚ ᱯᱷᱟᱭᱱᱟᱞᱤ ᱤᱧ ᱛᱤᱭᱳᱜ ᱠᱮᱫᱟ ᱦᱩᱲᱩ ᱜᱚᱰᱟ᱾ ᱛᱚ ᱦᱩᱲᱩ ᱫᱚ ᱱᱚᱜᱼᱚ ᱱᱚᱝᱠᱟ ᱦᱩᱭ ᱠᱟᱱ ᱛᱟᱞᱮᱭᱟ ᱟᱞᱮᱭᱟᱜ ᱫᱚ, ᱧᱮᱞ ᱠᱟᱜ ᱯᱮ᱾ ᱱᱤᱭᱟᱹ ᱥᱟᱨᱟ ᱠᱷᱟᱱ ᱫᱚ ᱛᱷᱚᱲᱟ ᱛᱤᱡᱩ ᱠᱚ ᱡᱚᱢ ᱧᱚᱜ ᱠᱟᱫᱟ ᱠᱚ ᱜᱳᱞ ᱛᱮ᱾ ᱟᱨ ᱱᱚᱜᱼᱚ ᱱᱟ ᱠᱷᱮᱛ ᱨᱮᱜᱮ ᱦᱩᱲᱩ ᱜᱮᱫ ᱫᱚ ᱦᱩᱭᱩᱜᱼᱟ᱾ ᱛᱚ ᱛᱟᱦᱮᱱ ᱯᱮ, ᱟᱨ ᱡᱟᱦᱟᱸᱭ ᱡᱩᱫᱤ ᱱᱤᱛ ᱫᱷᱟᱹᱨᱤᱡ ᱯᱮ ᱛᱟᱦᱮᱱ ᱠᱷᱟᱡ ᱱᱤᱭᱟᱹ ᱵᱷᱤᱰᱤᱭᱳ ᱨᱮ, ᱛᱚ ᱟᱯᱮ ᱴᱷᱮᱱ ᱟᱥᱤᱧ ᱫᱚᱦᱚᱭᱟ ᱡᱮ ᱪᱮᱱᱮᱞ ᱫᱚ ᱥᱟᱵᱥᱠᱨᱟᱭᱤᱵ ᱠᱟᱜ ᱛᱟᱵᱚᱱ ᱯᱮ᱾ ᱛᱟᱦᱞᱮ ᱢᱤᱫᱴᱮᱱ ᱢᱚᱱ ᱨᱮ ᱢᱤᱫᱴᱮᱱ ᱫᱟᱲᱮ ᱟᱹᱭᱠᱟᱹᱜᱼᱟ ᱡᱮ ᱵᱟᱝ, ᱵᱷᱤᱰᱤᱭᱳ ᱠᱚ ᱧᱮᱞᱮᱫ ᱠᱟᱱ ᱜᱮᱭᱟ ᱦᱚᱲ, ᱟᱨ ᱵᱟᱠᱷᱟᱡ ᱢᱤᱫᱴᱮᱱ ᱱᱟᱨᱵᱷᱟᱥ ᱯᱷᱤᱞ ᱦᱩᱭᱩᱜᱼᱟ᱾ ᱛᱚ ᱱᱚᱜᱼᱚ ᱱᱚᱝᱠᱟ᱾ ᱛᱚ ᱴᱷᱤᱠ ᱜᱮᱭᱟ, ᱱᱚᱜᱼᱚ ᱱᱟ ᱠᱷᱮᱛ ᱜᱮ ᱦᱩᱲᱩ ᱜᱮᱫ ᱦᱩᱭᱩᱜᱼᱟ᱾ ᱛᱚᱵᱮ ᱧᱮᱞ ᱫᱟᱲᱮᱭᱟᱜᱼᱟ ᱱᱚᱜᱼᱚ ᱱᱚᱝᱠᱟ᱾ ᱟᱨ ᱱᱤᱭᱟᱹ ᱫᱟᱨᱮ ᱵᱩᱴᱟᱹ ᱨᱮ ᱩᱢᱩᱞᱚᱜ ᱟᱹᱧ ᱢᱤᱫ ᱜᱷᱟᱹᱲᱤ ᱢᱟᱡᱷᱮ ᱢᱟᱡᱷᱮ᱾ ᱛᱚ ᱴᱷᱤᱠ ᱜᱮᱭᱟ, ᱡᱚᱦᱟᱨ, ᱧᱮᱞᱮᱫ ᱠᱟᱱ ᱛᱟᱵᱚᱱ ᱯᱮ᱾ ᱴᱷᱤᱠ ᱜᱮᱭᱟ, ᱦᱩᱭᱩᱜ ᱠᱟᱱ ᱜᱮᱭᱟ᱾ ᱛᱚ ᱜᱟᱭᱥ, ᱪᱚᱞᱚ ᱱᱚᱜᱼᱚ ᱱᱚᱝᱠᱟ᱾ ᱱᱤᱱᱟᱹᱜ ᱜᱮ ᱜᱮᱫ ᱦᱩᱭᱱᱟ᱾ ᱟᱨ ᱱᱤᱛᱚᱜ ᱫᱚ ᱚᱲᱟᱜ ᱥᱮᱫ ᱜᱮ ᱨᱩᱣᱟᱹᱲ ᱦᱩᱭᱩᱜᱼᱟ᱾ ᱵᱮᱞᱟᱭᱮᱱᱟ, 11ᱴᱟ 12ᱴᱟ ᱵᱟᱡᱟᱣᱱᱟ᱾ ᱛᱚ ᱡᱚᱛᱚ ᱜᱮ ᱡᱚᱦᱟᱨ᱾ ᱟᱨ ᱡᱩᱫᱤ ᱡᱟᱦᱟᱸᱭ ᱯᱮ ᱱᱟᱣᱟ ᱜᱮ ᱠᱷᱟᱡ ᱱᱤᱭᱟᱹ ᱪᱮᱱᱮᱞ ᱨᱮ, ᱟᱨ ᱪᱮᱱᱮᱞ ᱦᱚᱸ ᱱᱟᱣᱟ ᱜᱮᱭᱟ, ᱛᱚ ᱥᱟᱵᱥᱠᱨᱟᱭᱤᱵ ᱠᱟᱜ ᱛᱟᱵᱚᱱ ᱯᱮ᱾ ᱛᱟᱦᱞᱮ ᱵᱷᱤᱰᱤᱭᱳ ᱵᱮᱱᱟᱣ ᱞᱟᱹᱜᱤᱫ ᱛᱮ ᱢᱤᱫᱴᱮᱱ ᱢᱟᱱᱮ ᱢᱚᱱᱮ ᱟᱹᱰᱤ ᱨᱟᱹᱥᱠᱟᱹᱭ ᱟᱹᱭᱠᱟᱹᱣᱟ ᱡᱮ ᱵᱟᱝ ᱦᱚᱲ ᱠᱚ ᱧᱮᱞᱮᱫ ᱠᱟᱱ ᱜᱮᱭᱟ᱾ ᱛᱚ ᱟᱨᱚ ᱱᱚᱝᱠᱟᱱᱟᱜ ᱵᱷᱤᱰᱤᱭᱳᱧ ᱟᱹᱜᱩᱭᱟ ᱱᱤᱭᱟᱹ ᱪᱮᱱᱮᱞ ᱨᱮ᱾ ᱛᱚ ᱡᱚᱛᱚ ᱜᱮ ᱡᱚᱦᱟᱨ ᱤᱧ ᱥᱮᱫ ᱠᱷᱚᱡ᱾